ᱫᱩᱞᱟᱹᱲ ᱨᱮᱱᱟᱜ ᱩᱢᱩᱞ ᱠᱷᱚᱱᱟᱜ ᱜᱟᱛᱮ ᱪᱤᱠᱟᱹ ᱥᱟᱺᱜᱤᱧ ᱨᱮᱢ ᱛᱟᱦᱮᱱᱟ? ᱟᱢ ᱵᱮᱜᱚᱨ ᱱᱚᱣᱟ ᱡᱤᱣᱤ ᱟᱫᱷᱟ ᱟᱫᱷᱟ ᱜᱤᱧ ᱵᱩᱡᱷᱟᱹᱣᱟ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱫᱼᱟ ᱟᱹᱫᱤᱢ ᱱᱤᱭᱩᱡᱽ᱾ ᱛᱮᱦᱮᱧ ᱦᱮᱡ ᱟᱠᱟᱱᱟ ᱨᱟᱭᱨᱚᱝᱯᱩᱨ, ᱢᱚᱭᱩᱨᱵᱷᱚᱸᱡᱽ ᱨᱮᱭᱟᱜ ᱨᱟᱭᱨᱚᱝᱯᱩᱨ ᱨᱮ, ᱡᱟᱦᱟᱸ ᱨᱮ ᱪᱮ ᱨᱟᱭᱨᱚᱝᱯᱩᱨ ᱨᱮᱭᱟᱜ ᱠᱚᱞᱭᱟᱬᱤ ᱢᱚᱱᱰᱚᱯ ᱨᱮ ᱛᱮᱦᱮᱧ ᱥᱟᱱᱛᱟᱲᱤ ᱯᱷᱤᱞᱢ ᱯᱷᱟᱹᱜᱩᱱ ᱠᱩᱱᱟᱹᱢᱤ ᱨᱮᱭᱟᱜ ᱯᱨᱤᱢᱤᱭᱟᱨ ᱥᱳ ᱦᱩᱭᱮᱱᱟ᱾ ᱱᱚᱣᱟ ᱯᱨᱤᱢᱤᱭᱟᱨ ᱥᱳ ᱨᱮ ᱟᱭᱢᱟ ᱜᱟᱱ ᱟᱨᱴᱤᱥᱴ ᱥᱟᱶᱛᱮ ᱧᱮᱧᱮᱞᱤᱭᱟᱹ ᱦᱚᱸᱠᱚ ᱥᱮᱴᱮᱨ ᱞᱮᱱᱟ᱾ ᱱᱚᱰᱮ ᱟᱹᱫᱤᱢ ᱱᱤᱭᱩᱡᱽ ᱦᱚᱸᱭ ᱥᱮᱴᱮᱨ ᱞᱮᱱᱟ ᱱᱚᱣᱟ ᱯᱨᱤᱢᱤᱭᱟᱨ ᱥᱳ ᱧᱮᱞ ᱞᱟᱹᱜᱤᱫ᱾ ᱱᱚᱣᱟ ᱯᱨᱤᱢᱤᱭᱟᱨ ᱥᱳ ᱨᱮ ᱟᱹᱰᱤ ᱱᱟᱯᱟᱭ ᱱᱚᱣᱟ ᱯᱷᱟᱹᱜᱩᱱ ᱠᱩᱱᱟᱹᱢᱤ ᱯᱷᱤᱞᱢ ᱦᱩᱭ ᱟᱠᱟᱱᱟ, ᱡᱟᱦᱟᱸ ᱨᱮ ᱪᱮ ᱟᱵᱚᱣᱟᱜ ᱥᱟᱱᱛᱟᱲ ᱦᱚᱯᱚᱱ ᱠᱚᱣᱟᱜ ᱟᱹᱨᱤᱪᱟᱹᱞᱤ, ᱞᱟᱭᱼᱞᱟᱠᱪᱟᱨ ᱚᱠᱟ ᱞᱮᱠᱟᱨᱮ ᱵᱟᱧᱪᱟᱣ ᱫᱚᱦᱚᱜᱼᱟ, ᱚᱱᱟ ᱤᱫᱤ ᱠᱟᱛᱮ ᱱᱚᱣᱟ ᱯᱷᱤᱞᱢ ᱥᱴᱳᱨᱤ ᱟᱠᱟᱱᱟ᱾ ᱥᱟᱶᱛᱮ ᱱᱚᱰᱮ ᱵᱤᱥᱛᱤ ᱯᱷᱳᱠᱟᱥ ᱮᱢ ᱟᱠᱟᱱᱟ ᱥᱮᱪᱮᱫ ᱪᱚᱴ ᱨᱮ, ᱥᱮᱪᱮᱫ ᱵᱟᱝᱢᱟ ᱮᱡᱩᱠᱮᱥᱚᱱ ᱪᱚᱴ ᱨᱮ᱾ ᱥᱮᱪᱮᱫ ᱞᱮᱱᱠᱷᱟᱱ ᱵᱚ ᱵᱟᱝ ᱮᱡᱩᱠᱮᱴᱮᱰ ᱞᱮᱱᱠᱷᱟᱱ ᱵᱚ ᱪᱮᱫ ᱪᱮᱫ ᱵᱮᱱᱤᱯᱷᱤᱴ ᱟᱵᱚ ᱵᱚ ᱦᱟᱛᱟᱣ ᱫᱟᱲᱮᱭᱟᱜᱼᱟ, ᱟᱵᱚ ᱥᱚᱢᱟᱡᱽ ᱞᱟᱹᱜᱤᱫ ᱪᱮᱫ ᱵᱮᱱᱤᱯᱷᱤᱴ ᱦᱩᱭᱩᱜᱼᱟ, ᱚᱱᱟ ᱤᱫᱤ ᱠᱟᱛᱮ ᱦᱚᱸ ᱯᱷᱳᱠᱟᱥ ᱮᱢ ᱟᱠᱟᱱᱟ᱾ ᱥᱟᱶᱛᱮ ᱟᱵᱚ ᱢᱤᱫᱴᱟᱝ ᱥᱟᱱᱛᱟᱲ ᱡᱟᱹᱛᱤ ᱨᱮ ᱡᱮᱛᱮ ᱵᱮᱲᱮ ᱵᱟᱹᱦᱩ ᱵᱟᱝᱢᱟ ᱠᱩᱲᱤ ᱵᱚ ᱪᱤᱭᱟᱹ ᱠᱚᱣᱟ, ᱩᱱ ᱡᱚᱦᱚᱜ ᱵᱤᱥᱛᱤ ᱠᱟᱭᱛᱮ ᱵᱮᱥᱨᱟ ᱯᱟᱹᱨᱤᱥ ᱪᱮ ᱟᱨ ᱠᱤᱥᱠᱩ ᱯᱟᱹᱨᱤᱥ ᱠᱚᱵᱚ ᱦᱤᱨᱠᱟᱹ ᱟᱠᱚᱣᱟ᱾ ᱚᱱᱟ ᱨᱮᱭᱟᱜ ᱦᱚᱸ ᱱᱚᱰᱮ ᱥᱟᱵ ᱨᱟᱠᱟᱵ ᱟᱠᱟᱱᱟ ᱵᱮᱥᱨᱟ ᱠᱩᱲᱤ ᱤᱫᱤ ᱠᱟᱛᱮ ᱦᱚᱸ᱾ ᱥᱟᱶᱛᱮ ᱱᱚᱣᱟ ᱨᱮ ᱥᱠᱨᱤᱱ ᱯᱞᱮ, ᱰᱟᱭᱞᱚᱜᱽ ᱰᱮᱞᱤᱵᱷᱟᱨᱤ, ᱰᱤᱨᱮᱠᱥᱚᱱ, ᱮᱠᱴᱤᱝ, ᱡᱟᱦᱟᱸ ᱛᱤᱱᱟᱹᱜ ᱮᱠᱴᱚᱨ ᱮᱠᱴᱨᱮᱥ ᱠᱚ ᱢᱮᱱᱟᱜ ᱠᱚᱣᱟ, ᱟᱹᱰᱤ ᱱᱟᱯᱟᱭ ᱠᱚ ᱠᱚᱨᱟᱣ ᱟᱠᱟᱫᱼᱟ, ᱟᱹᱰᱤ ᱱᱟᱯᱟᱭ ᱜᱮ ᱦᱩᱭ ᱟᱠᱟᱱᱟ᱾ ᱯᱨᱚᱰᱟᱠᱥᱚᱱ ᱦᱟᱣᱩᱥ ᱯᱟᱥᱴᱟ ᱠᱷᱚᱱ ᱵᱟᱲᱟᱭ ᱟᱠᱟᱱᱟ, ᱯᱮ ᱜᱚᱴᱟᱝ ᱦᱚᱞ ᱨᱮ ᱱᱚᱣᱟ ᱯᱷᱤᱞᱢ ᱨᱤᱞᱤᱡᱚᱜ ᱠᱟᱱᱟ ᱱᱟᱦᱟᱜ᱾ ᱱᱚᱣᱟ ᱨᱟᱭᱨᱚᱝᱯᱩᱨ ᱨᱮᱭᱟᱜ ᱠᱚᱞᱭᱟᱬᱤ ᱢᱚᱱᱰᱚᱯ, ᱠᱮᱱᱫᱩᱡᱷᱚᱨ ᱨᱮᱭᱟᱜ ᱟᱨ ᱨᱟᱥᱜᱳᱵᱤᱱᱫᱯᱩᱨ, ᱱᱚᱣᱟ ᱯᱮᱭᱟ ᱵᱞᱚᱠ ᱨᱮ, ᱯᱮᱭᱟ ᱡᱟᱭᱜᱟ ᱨᱮ ᱯᱷᱤᱞᱢ ᱨᱤᱞᱤᱡᱚᱜ ᱠᱟᱱᱟ᱾ ᱯᱷᱤᱞᱢ ᱚᱯᱷᱟᱨ ᱫᱚ ᱧᱟᱢ ᱫᱚᱞᱤᱧ ᱧᱟᱢ ᱟᱠᱟᱫ ᱜᱮᱭᱟ, ᱠᱤᱱᱛᱩ ᱮᱡ ᱮᱱ ᱞᱤᱰ ᱟᱨᱴᱤᱥᱴ ᱫᱚ ᱱᱚᱣᱟ ᱯᱩᱭᱞᱩ ᱫᱷᱟᱣ ᱠᱟᱱᱟ᱾ ᱞᱤᱰ ᱮᱠᱴᱚᱨ ᱦᱤᱥᱟᱹᱵ ᱛᱮ ᱱᱚᱣᱟ ᱞᱤᱧ ᱠᱟᱹᱢᱤ ᱠᱟᱜᱼᱟ, ᱯᱩᱭᱞᱩ ᱫᱷᱟᱣ ᱠᱟᱱᱟ᱾ ᱟᱞᱵᱟᱢ ᱦᱚᱸᱧ ᱠᱚᱨᱟᱣ ᱠᱟᱜᱼᱟ, ᱥᱚᱨᱴ ᱯᱷᱤᱞᱢ ᱤᱧ ᱠᱚᱨᱟᱣ ᱠᱟᱜᱼᱟ, ᱠᱤᱱᱛᱩ ᱮᱡ ᱮᱱ ᱞᱤᱰ ᱮᱠᱴᱚᱨ ᱱᱚᱣᱟ ᱫᱚ ᱯᱩᱭᱞᱩ ᱯᱷᱤᱞᱢ, ᱯᱷᱤᱪᱟᱨ ᱯᱷᱤᱞᱢ ᱠᱟᱱ ᱛᱟᱹᱞᱤᱧᱟ ᱟᱹᱞᱤᱧᱟᱜ ᱦᱚᱸ᱾ ᱟᱞᱵᱟᱢ ᱟᱨ ᱯᱷᱤᱞᱢ ᱵᱷᱤᱛᱨᱤ ᱨᱮᱫᱚ ᱟᱹᱰᱤ ᱜᱟᱱ ᱜᱮ ᱯᱷᱚᱨᱚᱠ ᱢᱮᱱᱟᱜᱼᱟ᱾ ᱟᱞᱵᱟᱢ ᱫᱚ ᱦᱩᱭᱩᱜ ᱠᱟᱱᱟ ᱟᱵᱚ ᱡᱟᱥᱴ ᱵᱚᱱ ᱮᱠᱴᱤᱝ ᱮᱜᱼᱟ, ᱮᱠᱥᱯᱨᱮᱥᱚᱱ ᱮᱜᱼᱟ, ᱤᱱᱟᱹ ᱯᱚᱨᱮ ᱰᱟᱱᱥ ᱮᱜᱼᱟ ᱵᱚᱱ᱾ ᱠᱤᱱᱛᱩ ᱱᱚᱣᱟ ᱯᱷᱤᱞᱢ ᱫᱚ ᱢᱤᱫᱴᱤᱡ ᱢᱮᱱ ᱯᱟᱨᱴ ᱦᱩᱭᱩᱜ ᱠᱟᱱᱟ ᱡᱟᱦᱟᱸ ᱟᱵᱚ ᱵᱚᱱ ᱨᱚᱲᱮᱜᱼᱟ, ᱰᱟᱭᱞᱚᱜᱽ ᱵᱚᱱ ᱰᱮᱞᱤᱵᱷᱟᱨᱤᱭᱮᱜᱼᱟ, ᱚᱱᱟ ᱪᱮᱫ ᱞᱮᱠᱟ ᱰᱮᱞᱤᱵᱷᱟᱨᱤ ᱦᱩᱭᱩᱜᱼᱟ, ᱪᱮᱫ ᱵᱟᱝ, ᱚᱸᱰᱮ ᱟᱹᱰᱤᱜᱟᱱ ᱪᱮᱫᱚᱜ ᱨᱮᱱᱟᱜ ᱡᱤᱱᱤᱥ ᱢᱮᱱᱟᱜᱼᱟ ᱯᱷᱤᱞᱢ ᱨᱮᱫᱚ᱾ ᱟᱹᱰᱤ ᱨᱟᱹᱥᱠᱟᱹ, ᱟᱹᱰᱤ ᱱᱟᱯᱟᱭ, ᱟᱨ ᱱᱟᱥᱮ ᱵᱚᱛᱚᱨ ᱦᱚᱸ, ᱱᱟᱥᱮ ᱠᱩᱥᱤ ᱦᱚᱸ, ᱡᱮᱦᱮᱛᱩ ᱯᱩᱭᱞᱩ ᱯᱷᱤᱞᱢ ᱠᱟᱱ ᱛᱟᱹᱞᱤᱧᱟ᱾ ᱟᱨ ᱪᱮᱫ ᱞᱮᱠᱟ ᱨᱮᱥᱯᱚᱱᱰ ᱧᱟᱢᱚᱜ ᱠᱟᱱᱟ ᱚᱰᱤᱭᱮᱱᱥ ᱴᱷᱮᱱ ᱠᱷᱚᱱ, ᱟᱥᱟᱭᱮᱫᱼᱟ ᱞᱤᱧ ᱵᱷᱟᱹᱜᱤ ᱜᱮ ᱨᱮᱥᱯᱚᱱᱰ ᱦᱤᱡᱩᱜᱼᱟ᱾ ᱟᱥᱟᱭᱮᱫᱼᱟ ᱞᱤᱧ ᱟᱹᱰᱤ ᱡᱳᱨ ᱠᱚ ᱠᱩᱥᱤᱭᱟᱜᱼᱟ ᱢᱮᱱᱛᱮ, ᱚᱰᱤᱭᱮᱱᱥ ᱱᱤᱨᱟᱥ ᱟᱛᱮᱫ ᱫᱚ ᱵᱟᱠᱚ ᱪᱟᱞᱟᱜᱼᱟ ᱚᱠᱚᱭ ᱦᱚᱸ ᱚᱰᱤᱭᱮᱱᱥ ᱫᱚ᱾ ᱤᱱᱟᱹᱜ ᱟᱹᱞᱤᱧ ᱠᱟᱛᱷᱟ ᱞᱤᱧ ᱮᱢ ᱫᱟᱲᱮᱭᱟᱜ ᱠᱟᱱᱟ᱾ ᱦᱳᱭ, ᱟᱹᱰᱤ ᱵᱮᱥ ᱜᱮ᱾ ᱟᱨ ᱨᱚᱲ ᱫᱚ, ᱨᱚᱲ ᱠᱚᱨᱮ ज़्यादा मतलब प्रॉब्लम हुआ था बोलने में, क्योंकि इधर का बोलना और उधर का बोलना बहुत अलग है। ᱛᱚ ᱮᱱ ᱨᱮᱦᱚᱸ ᱛᱟᱵ ᱮᱱᱟ᱾ ᱮᱞᱵᱟᱢ ᱠᱚᱢᱟ ᱫᱤᱱᱟᱹᱢ ᱜᱮ ᱦᱤᱡᱩᱜ ᱠᱟᱱᱟ, ᱮᱵᱟᱨ ᱱᱟᱣᱟᱱᱟᱜ ᱫᱚ ᱟᱹᱣᱨᱤ ᱥᱚᱪᱟᱣ ᱦᱩᱭᱩᱜᱼᱟ᱾ ᱟᱨ ᱫᱚᱨᱥᱚᱠ ᱞᱟᱹᱜᱤᱫ ᱛᱮ ᱱᱤᱭᱟᱹ ᱞᱤᱧ ᱞᱟᱹᱭᱟ ᱡᱮ ᱵᱮᱥ ᱜᱮ ᱦᱩᱭ ᱠᱟᱱᱟ ᱢᱩᱵᱷᱤ, ᱡᱚᱛᱚ ᱦᱚᱲ ᱵᱚᱱ ᱧᱮᱞ ᱢᱟ, ᱡᱟᱦᱟᱸ ᱡᱟᱭᱜᱟ ᱨᱮᱜᱮ ᱞᱟᱜᱟᱜᱼᱟ ᱚᱸᱰᱮ ᱡᱚᱛᱚ ᱦᱚᱲ ᱵᱚᱱ ᱪᱟᱞᱟᱜᱼᱟ᱾ ᱦᱩᱭᱩᱜ ᱠᱟᱱᱟ, ᱰᱟᱭᱨᱮᱠᱥᱚᱱ ᱞᱟᱹᱜᱤᱫ ᱚᱱᱠᱟ ᱠᱳᱨᱥ ᱢᱟ ᱵᱟᱹᱞᱤᱧ ᱠᱳᱨᱥ ᱟᱠᱟᱫᱼᱟ᱾ ᱟᱫᱚ FTI ᱨᱮᱞᱤᱧ ᱯᱟᱲᱦᱟᱜ ᱛᱟᱦᱮᱱ, ᱥᱟᱣᱩᱱᱰ ᱤᱧᱡᱤᱱᱤᱭᱟᱨ ᱞᱤᱧ ᱯᱟᱲᱦᱟᱜ ᱛᱟᱦᱮᱱ᱾ ᱟᱫᱚ ᱤᱪᱪᱷᱟ ᱛᱟᱦᱮᱸ ᱠᱟᱱᱟ ᱢᱤᱫᱴᱤᱡ ᱯᱷᱤᱞᱢ, ᱢᱤᱫᱴᱤᱡ ᱫᱚ ᱵᱟᱝᱟ, ᱯᱷᱤᱞᱢ ᱞᱤᱧ ᱵᱮᱱᱟᱣᱟ, ᱯᱷᱤᱞᱢ ᱞᱟᱭᱤᱱ ᱞᱤᱧ ᱵᱚᱞᱚᱱᱟ᱾ ᱟᱫᱚ ᱚᱱᱟ ᱤᱫᱤ ᱛᱮᱜᱮ ᱥᱟᱣᱩᱱᱰ ᱤᱧᱡᱤᱱᱤᱭᱟᱨ ᱞᱤᱧ ᱯᱟᱲᱦᱟᱣᱮᱱᱟ᱾ ᱚᱸᱰᱮ ᱞᱤᱧ ᱵᱟᱲᱟᱭ ᱠᱮᱜᱼᱟ ᱟᱹᱰᱤᱜᱟᱱ ᱵᱨᱟᱧᱪ ᱦᱚᱸ ᱢᱮᱱᱟᱜᱼᱟ, ᱯᱷᱤᱞᱢ ᱵᱤᱥᱚᱭ ᱛᱮᱞᱤᱧ ᱵᱟᱲᱟᱭ ᱠᱮᱜᱼᱟ᱾ ᱟᱫᱚ ᱚᱸᱰᱮ ᱯᱟᱲᱦᱟᱣ ᱤᱫᱤ ᱛᱮᱜᱮ ᱢᱚᱱᱮ ᱫᱟᱹᱲ ᱠᱮᱜᱼᱟᱭ ᱡᱮ ᱰᱟᱭᱨᱮᱠᱥᱚᱱ ᱠᱷᱟᱱ ᱫᱚ ᱵᱮᱥᱚᱜᱚᱜᱼᱟ, ᱟᱨ ᱚᱱᱟ ᱦᱤᱥᱟᱹᱵ ᱛᱮᱜᱮ ᱟᱹᱞᱤᱧ ᱰᱟᱭᱨᱮᱠᱥᱚᱱ ᱞᱤᱧ ᱯᱚᱥᱚᱸᱫ ᱠᱮᱜᱼᱟ, ᱟᱨ ᱱᱤᱛᱚᱜ ᱫᱚ ᱚᱱᱟ ᱜᱮᱞᱤᱧ ᱢᱚᱱᱮᱭᱮᱜᱼᱟ᱾ ᱢᱟᱱᱮ ᱟᱹᱞᱤᱧ ᱦᱚᱸ ᱩᱭᱦᱟᱹᱨ ᱫᱚ ᱪᱮᱫ, ᱟᱵᱚ ᱥᱟᱱᱛᱟᱲ ᱠᱟᱱᱟ ᱵᱚᱱ, ᱟᱨ ᱤᱧ ᱦᱚᱸ ᱥᱟᱱᱛᱟᱲ ᱦᱚᱯᱚᱱ ᱠᱟᱱ ᱜᱤᱭᱟᱹᱧ᱾ ᱮᱱᱠᱷᱟᱱ ᱤᱧ ᱦᱚᱸ ᱤᱧᱟᱹᱜ ᱢᱚᱱᱮᱨᱮ ᱩᱭᱦᱟᱹᱨ ᱢᱮᱱᱟᱜᱼᱟ ᱪᱮ ᱟᱵᱚ ᱡᱟᱹᱛᱤ ᱥᱟᱶᱛᱟ ᱞᱟᱹᱜᱤᱫ ᱡᱟᱦᱟᱱᱟᱜ ᱵᱟᱝ ᱡᱟᱦᱟᱱᱟᱜ ᱤᱧ ᱪᱤᱠᱟᱹᱭᱟ᱾ ᱤᱠᱷᱟᱹᱱ ᱡᱟᱦᱟᱸᱭ ᱱᱟᱦᱟᱜ ᱚᱱᱚᱞᱤᱭᱟᱹ ᱢᱮᱱᱟᱜ ᱠᱤᱱᱟ, ᱟᱹᱠᱤᱱ ᱱᱟᱨᱟᱭᱚᱬ ᱢᱩᱨᱢᱩ ᱛᱟᱹᱠᱤᱱ, ᱩᱱᱠᱤᱱ ᱫᱚ OS officer, retired OS officer ᱠᱟᱱᱟ ᱠᱤᱱ᱾ ᱟᱹᱰᱤ ᱵᱮᱥ ᱠᱤᱱ ᱩᱭᱦᱟᱹᱨᱟ, ᱟᱹᱰᱤ ᱵᱮᱥ ᱠᱤᱱ ᱥᱚᱢᱟᱡᱽ ᱵᱤᱥᱚᱭ ᱛᱮᱠᱤᱱ, ᱢᱟᱱᱮ ᱩᱭᱦᱟᱹᱨᱟ᱾ ᱟᱹᱠᱤᱱ ᱥᱟᱞᱟᱜ ᱛᱟᱦᱮᱸ ᱤᱫᱤ ᱛᱮ ᱟᱹᱞᱤᱧ ᱦᱚᱸ ᱠᱟᱹᱴᱤᱡ ᱚᱱᱟ ᱟᱵᱚᱣᱟᱜ ᱥᱟᱶᱛᱟ, ᱟᱵᱚᱣᱟᱜ ᱥᱚᱢᱟᱡᱽ ᱤᱫᱤ ᱛᱮ ᱠᱟᱹᱴᱤᱡ ᱜᱚᱨᱚᱡᱽ ᱫᱚ ᱛᱟᱦᱮᱸ ᱫᱚ ᱛᱟᱦᱮᱸ ᱠᱟᱱ ᱜᱮᱭᱟ, ᱢᱟᱱᱮ ᱟᱨ ᱠᱟᱹᱴᱤᱡ ᱵᱤᱥᱛᱤᱭᱮᱱᱟ᱾ ᱮᱱᱠᱷᱟᱱ ᱟᱹᱠᱤᱱ ᱥᱟᱞᱟᱜ ᱫᱩᱲᱩᱵ ᱠᱟᱛᱮ ᱜᱮ ᱱᱚᱣᱟ ᱥᱴᱳᱨᱤ ᱫᱚ, ᱱᱚᱣᱟ ᱤᱭᱟᱹ ᱫᱚ ᱵᱮᱱᱟᱣ ᱮᱱᱟ, ᱱᱚᱣᱟ ᱚᱱᱚᱞ ᱫᱚ ᱱᱚᱣᱟ ᱜᱟᱵᱟᱱ ᱮᱱᱟ᱾ ᱥᱮ ᱯᱷᱤᱞᱢ ᱵᱚᱱ ᱵᱮᱱᱟᱣᱮᱫᱼᱟ, ᱱᱚᱣᱟ ᱢᱟᱫᱽᱫᱷᱚᱢ ᱛᱮ ᱟᱹᱰᱤ ᱦᱚᱲ ᱠᱚ ᱪᱮᱫᱚᱜᱼᱟ ᱟᱨ ᱟᱵᱚᱣᱟᱜ ᱠᱟᱞᱪᱟᱨ ᱠᱚ ᱵᱟᱲᱟᱭ ᱫᱟᱲᱮᱭᱟᱜᱼᱟ, ᱟᱵᱚ ᱪᱮᱫ ᱞᱮᱠᱟ ᱵᱚᱱ ᱵᱟᱦᱟᱜ ᱠᱟᱱᱟ, ᱵᱟᱯᱞᱟᱜ ᱠᱟᱱᱟ, ᱪᱮᱫ ᱞᱮᱠᱟ ᱵᱚᱱ ᱵᱚᱸᱜᱟ ᱵᱩᱨᱩᱜ ᱠᱟᱱᱟ, ᱱᱚᱣᱟ ᱵᱤᱥᱚᱭ ᱛᱮᱠᱚ ᱵᱟᱲᱟᱭ ᱫᱟᱲᱮᱭᱟᱜᱼᱟ᱾ ᱮᱱᱠᱷᱟᱱ ᱚᱱᱟ ᱤᱫᱤ ᱠᱟᱛᱮ ᱟᱹᱠᱤᱱ ᱥᱟᱞᱟᱜ ᱢᱮᱥᱟ ᱠᱟᱛᱮ ᱜᱮᱞᱤᱧ ᱱᱚᱣᱟ ᱫᱚᱞᱤᱧ ᱜᱟᱵᱟᱱ ᱟᱠᱟᱫᱼᱟ᱾ ᱱᱮᱠᱥᱴ ᱫᱚ ᱱᱟᱦᱟᱜ ᱠᱮᱣᱡᱷᱚᱨ ᱨᱮ ᱢᱮᱱᱟᱜᱼᱟ, ᱠᱮᱣᱡᱷᱚᱨ ᱱᱟᱦᱟᱜ ᱜᱟᱯᱟ ᱠᱷᱚᱱ 6 ᱛᱟᱹᱨᱤᱠᱷ ᱠᱷᱚᱱ, ᱟᱨ ᱨᱟᱥ ᱜᱳᱵᱤᱱᱫᱯᱩᱨ ᱢᱮᱱᱟᱜᱼᱟ, ᱨᱟᱥ ᱜᱳᱵᱤᱱᱫᱯᱩᱨ ᱫᱚ 9 ᱛᱟᱹᱨᱤᱠᱷ ᱠᱷᱚᱱ᱾ ᱟᱫᱚ ᱚᱱᱠᱟ ᱜᱮ ᱱᱟᱦᱟᱜ ᱫᱤᱥᱚᱢ ᱨᱮ ᱜᱚᱴᱟ ᱯᱟᱲᱟ ᱜᱮ ᱡᱟᱦᱟᱸ ᱥᱮᱱ ᱜᱮ ᱱᱟᱦᱟᱜ ᱠᱚᱞ ᱧᱟᱢᱚᱜ ᱪᱮ ᱡᱟᱦᱟᱸ ᱥᱮᱱ ᱜᱮ ᱱᱟᱦᱟᱜ ᱤᱫᱤ ᱥᱟᱱᱟ ᱵᱚᱱ ᱜᱟᱱᱚᱜᱼᱟ, ᱚᱱᱛᱮ ᱨᱮ ᱠᱚ ᱧᱮᱞ ᱥᱟᱱᱟᱭᱮᱫ ᱠᱚᱣᱟ, ᱮᱱᱠᱷᱟᱱ ᱫᱚᱵᱚᱱ ᱤᱫᱤ ᱜᱮᱭᱟ ᱱᱟᱦᱟᱜ᱾ ᱮᱴᱠᱮᱴᱚᱬᱮ ᱫᱚ ᱚᱱᱠᱟ ᱫᱚ ᱮᱴᱠᱮᱴᱚᱬᱮ ᱢᱟ ᱮᱴᱠᱮᱴᱚᱬᱮ ᱜᱮᱭᱟ, ᱱᱟᱣᱟ ᱟᱨᱴᱤᱥᱴ ᱦᱚᱸ ᱪᱮ ᱢᱟᱨᱮ ᱟᱨᱴᱤᱥᱴ ᱦᱚᱸ᱾ ᱮᱠᱪᱩᱭᱮᱞᱤ ᱱᱚᱣᱟ ᱯᱷᱤᱞᱢ ᱨᱮ ᱚᱱᱠᱟ ᱰᱨᱟᱢᱟ ᱞᱮᱠᱟ ᱰᱟᱭᱞᱚᱜᱽ ᱫᱚ ᱵᱟᱭ ᱢᱩᱠᱷᱚᱥᱛᱚ ᱟᱠᱟᱱᱟ᱾ ᱱᱚᱣᱟ ᱫᱚ ᱡᱟᱦᱟᱸ ᱟᱵᱚ ᱰᱮᱞᱤ ᱞᱟᱭᱤᱯᱷ ᱨᱮᱵᱚᱱ ᱤᱭᱩᱡᱽ ᱮᱜᱼᱟ, ᱠᱟᱛᱷᱟ ᱠᱚ, ᱜᱟᱯᱟᱞᱢᱟᱨᱟᱣ ᱠᱚ, ᱚᱱᱟ ᱛᱮᱜᱮ ᱵᱮᱥ ᱟᱠᱟᱱᱟ, ᱚᱱᱟ ᱞᱮᱠᱟᱜᱮ ᱰᱟᱭᱞᱚᱜᱽ ᱟᱠᱟᱱᱟ᱾ ᱮᱱᱠᱷᱟᱱ ᱩᱱᱟᱹᱜ ᱵᱤᱥᱛᱤ ᱫᱚ ᱮᱴᱠᱮᱴᱚᱬᱮ ᱫᱚ ᱵᱟᱭ ᱦᱮᱡ ᱞᱮᱱᱟ ᱛᱟᱦᱮᱸᱫ᱾ ᱟᱵᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ᱾ ᱢᱟᱥᱮ ᱚᱠᱚᱭ ᱠᱟᱱᱟ ᱠᱤᱱ? ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱛᱚ ᱱᱚᱣᱟ ᱯᱷᱟᱹᱜᱩᱱ ᱠᱩᱱᱟᱹᱢᱤ ᱯᱤᱠᱪᱟᱨ ᱨᱮᱫᱚ ᱥᱟᱭᱤᱰ ᱦᱤᱨᱳᱭᱤᱱ ᱞᱮᱠᱟᱛᱮ ᱨᱳᱞ ᱞᱤᱧ ᱦᱟᱛᱟᱣ ᱟᱠᱟᱫᱼᱟ᱾ ᱯᱷᱤᱞᱢ ᱪᱮᱫ ᱞᱮᱠᱟ ᱦᱩᱭ ᱟᱠᱟᱱᱟ? ᱦᱚᱸ, ᱯᱷᱤᱞᱢ ᱢᱟ ᱟᱞᱮ ᱦᱤᱥᱟᱹᱵ ᱛᱮᱢᱟ ᱱᱟᱦᱟᱜ ᱴᱷᱤᱠ ᱜᱮᱞᱮ ᱵᱮᱱᱟᱣ ᱟᱠᱟᱫᱼᱟ᱾ ᱛᱚ ᱧᱮᱧᱮᱞᱤᱭᱟᱹ ᱦᱚᱲ ᱠᱚᱜᱮ ᱪᱮᱫ ᱞᱮᱠᱟ ᱠᱚ ᱵᱩᱡᱷᱟᱹᱣ ᱟᱠᱟᱫᱼᱟ, ᱚᱱᱟ ᱢᱟ ᱵᱟᱵᱚ ᱵᱟᱰᱟᱭ ᱟᱠᱟᱫᱼᱟ᱾ ᱦᱚᱸ, ᱱᱚᱝᱠᱟ ᱫᱚ ᱴᱷᱤᱠ ᱜᱮ ᱵᱩᱡᱷᱟᱹᱜ ᱠᱟᱱᱟ᱾ ᱛᱚ ᱥᱚᱢᱟᱡᱽ ᱪᱮᱛᱟᱱ ᱨᱮ ᱟᱹᱰᱤ ᱜᱟᱱ ᱵᱚᱫᱚᱞᱮ ᱟᱹᱜᱩ ᱫᱟᱲᱮᱭᱟᱜᱼᱟᱭ ᱱᱚᱣᱟ ᱯᱷᱤᱞᱢ ᱨᱮ᱾ ᱛᱚ ᱚᱱᱟ ᱵᱮᱵᱷᱟᱨ, ᱚᱱᱟ ᱥᱚᱢᱟᱡᱽ ᱵᱷᱤᱛᱨᱤ ᱨᱮᱭᱟᱜ ᱵᱮᱵᱷᱟᱨ ᱤᱫᱤ ᱛᱮ ᱢᱟᱱᱮ ᱱᱚᱣᱟ ᱯᱷᱤᱞᱢ ᱫᱚ ᱱᱤᱨᱵᱷᱚᱨᱟᱭ᱾ ᱡᱩᱫᱤ ᱚᱠᱚᱭ ᱱᱚᱣᱟ ᱯᱷᱤᱞᱢ ᱦᱤᱥᱟᱹᱵ ᱛᱮ ᱪᱟᱹᱞᱩᱭᱟᱭ, ᱮᱱᱠᱷᱟᱱ ᱫᱚ ᱴᱷᱤᱠ ᱜᱮᱭᱟ᱾ ᱛᱚ ᱡᱩᱫᱤ ᱵᱟᱭ ᱪᱟᱹᱞᱩ ᱫᱟᱲᱮᱭᱟᱜᱼᱟ, ᱮᱱᱠᱷᱟᱱ ᱢᱟ ᱚᱱᱟ ᱦᱚᱸ ᱴᱷᱤᱠ ᱜᱮᱭᱟ᱾ ᱛᱚ ᱚᱱᱟ ᱦᱚᱲ ᱤᱫᱤ ᱟᱛᱮ ᱚᱱᱟ ᱫᱚ᱾ ᱟᱹᱰᱤ ᱱᱟᱯᱟᱭ ᱫᱤᱱ ᱠᱟᱱᱟ ᱛᱮᱦᱮᱧ, ᱯᱷᱟᱹᱜᱩᱱ ᱠᱩᱱᱟᱹᱢᱤ ᱛᱟᱵᱚ ᱨᱤᱞᱤᱡᱽ ᱮᱱᱟ᱾ ᱛᱚ ᱧᱮᱧᱮᱞ ᱦᱚᱲ ᱠᱚᱞᱤᱧ ᱱᱮᱣᱛᱟᱭᱮᱫ ᱠᱚᱣᱟ ᱟᱨ ᱵᱟᱝ ᱞᱤᱧ ᱱᱮᱦᱚᱨᱮᱫ ᱠᱚᱣᱟ ᱡᱮ ᱟᱹᱰᱤ ᱱᱟᱯᱟᱭ ᱦᱩᱭ ᱟᱠᱟᱱᱟ ᱱᱚᱣᱟ ᱥᱮᱨᱮᱧ ᱨᱮ᱾ ᱟᱹᱞᱤᱧ ᱦᱚᱸ ᱱᱚᱣᱟ ᱢᱩᱵᱷᱤ ᱨᱮ ᱟᱹᱞᱤᱧ ᱦᱚᱸ ᱯᱮᱭᱟ ᱥᱮᱨᱮᱧ ᱞᱤᱧ ᱮᱢ ᱟᱠᱟᱫᱼᱟ, ᱟᱨ ᱡᱮ ᱞᱤᱨᱤᱥᱤᱥᱴ ᱦᱤᱥᱟᱹᱵ ᱞᱤᱧ ᱠᱟᱹᱢᱤ ᱟᱠᱟᱫᱼᱟ᱾ ᱟᱹᱰᱤ ᱱᱟᱯᱟᱭ ᱦᱩᱭ ᱟᱠᱟᱱᱟ, ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱟᱫᱚ ᱟᱯᱮ ᱠᱚᱦᱚᱸ ᱞᱤᱧ ᱱᱮᱣᱛᱟᱭᱮᱫ ᱯᱮᱭᱟ, ᱡᱚᱛᱚ ᱦᱚᱲ ᱦᱤᱡᱩᱜ ᱢᱟ, ᱧᱮᱞ ᱥᱟᱸᱜᱮ ᱢᱟᱵᱚ, ᱟᱹᱰᱤ ᱱᱟᱯᱟᱭ ᱦᱩᱭ ᱟᱠᱟᱱᱟ᱾ ᱛᱮᱦᱮᱧ ᱱᱚᱣᱟ ᱯᱨᱤᱢᱤᱭᱟᱨ ᱥᱳ ᱯᱷᱟᱹᱜᱩᱱ ᱠᱩᱱᱟᱹᱢᱤ ᱨᱮᱭᱟᱜ ᱧᱮᱧᱮᱞ ᱵᱚᱱ ᱥᱮᱴᱮᱨ ᱞᱮᱱ ᱛᱟᱦᱮᱸᱱ᱾ ᱡᱟᱦᱳ, ᱟᱹᱰᱤ ᱱᱟᱯᱟᱭ ᱞᱤᱧ ᱵᱩᱡᱷᱟᱹᱣ ᱠᱮᱜᱼᱟ᱾ ᱡᱚᱛᱚ ᱠᱟᱞᱟᱠᱟᱨ ᱵᱟᱝ ᱟᱠᱴᱚᱨ ᱟᱠᱴᱨᱮᱥ ᱟᱹᱰᱤ ᱤᱱᱰᱤᱵᱷᱤᱡᱩᱣᱟᱞᱤ ᱟᱹᱰᱤ ᱵᱮᱥᱴ ᱯᱟᱨᱯᱷᱚᱨᱢᱮᱱᱥ ᱠᱚ ᱮᱢ ᱟᱠᱟᱫᱼᱟ᱾ ᱟᱨ ᱥᱟᱱᱛᱟᱲ ᱨᱮᱭᱟᱜ ᱟᱹᱰᱤᱜᱟᱱ ᱟᱹᱨᱤᱪᱟᱹᱞᱤ ᱠᱚ ᱠᱚᱵᱷᱟᱨ ᱟᱠᱟᱫᱼᱟ, ᱚᱱᱟᱜᱮ ᱟᱹᱰᱤ ᱢᱟᱨᱟᱝ ᱠᱟᱛᱷᱟ᱾ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱟᱹᱞᱤᱧ ᱯᱟᱥᱴᱟ ᱠᱷᱚᱱᱟᱜ ᱡᱚᱛᱚ ᱟᱵᱚ ᱥᱟᱶᱛᱟ ᱵᱚᱭᱦᱟ ᱠᱚ, ᱥᱟᱱᱛᱟᱲ ᱵᱚᱭᱦᱟ ᱠᱚ ᱞᱤᱧ ᱱᱮᱦᱚᱨ ᱵᱚᱱᱟ, ᱡᱮᱢᱚᱱ ᱡᱚᱛᱚ ᱦᱚᱲ ᱵᱚᱱ ᱦᱤᱡᱩᱜ ᱢᱟ ᱟᱨ ᱵᱚᱱ ᱧᱮᱞ ᱤᱫᱤ ᱢᱟ ᱡᱮ ᱱᱚᱝᱠᱟ ᱦᱚᱸ ᱯᱤᱠᱪᱟᱨ ᱵᱚᱱ ᱧᱮᱞ ᱫᱟᱲᱮᱭᱟᱜᱼᱟ᱾ ᱟᱹᱰᱤ ᱟᱹᱰᱤ ᱥᱟᱨᱦᱟᱣ᱾ ᱛᱮᱦᱮᱧ ᱱᱚᱰᱮ ᱥᱤᱛᱚᱞ ᱥᱟᱨᱱᱟ ᱯᱨᱚᱰᱟᱠᱥᱚᱱ ᱨᱮᱭᱟᱜ ᱯᱷᱤᱞᱢ ᱧᱮᱞ ᱵᱚ ᱦᱮᱡ ᱞᱮᱱᱟ᱾ ᱡᱟᱦᱳ, ᱜᱚᱢᱠᱮ ᱛᱟᱹᱠᱤᱱ ᱠᱚ ᱱᱮᱣᱛᱟ ᱞᱮᱫ ᱵᱚᱱᱟ᱾ ᱟᱹᱰᱤ ᱠᱩᱥᱤ ᱵᱩᱡᱷᱟᱹᱣ ᱮᱱᱟ᱾ ᱟᱹᱞᱤᱧᱟᱜ ᱢᱮᱫᱦᱟ ᱧᱮᱞᱛᱮ ᱯᱟᱞᱮ ᱴᱷᱤᱠᱟᱹᱜ ᱠᱟᱱ ᱜᱮᱭᱟ, ᱢᱮᱫᱦᱟ ᱠᱚ ᱱᱤᱛᱚᱝ ᱦᱚᱸ ᱥᱢᱟᱭᱤᱞ ᱢᱮᱱᱟᱜ ᱜᱮᱭᱟ, ᱡᱮ ᱠᱩᱥᱤ ᱵᱩᱡᱷᱟᱹᱜ ᱠᱟᱱᱟ᱾ ᱟᱹᱞᱤᱧ ᱦᱚᱸ ᱢᱤᱫᱴᱟᱝ ᱯᱟᱨᱴ ᱠᱟᱱᱟᱞᱤᱧ ᱯᱷᱤᱞᱢ ᱨᱤᱱᱤᱡ᱾ ᱟᱨ ᱛᱮᱦᱮᱧ ᱱᱚᱣᱟ ᱞᱮᱠᱟᱱᱟᱜ ᱯᱷᱤᱞᱢ ᱠᱚ ᱵᱮᱱᱟᱜ ᱠᱟᱱᱟ ᱟᱵᱚᱣᱟᱜ ᱥᱳᱥᱟᱭᱴᱤ ᱨᱮ, ᱟᱹᱰᱤ ᱢᱟᱨᱟᱝ ᱠᱟᱛᱷᱟ ᱠᱟᱱᱟ᱾ ᱟᱫᱚ ᱡᱟᱦᱳ, ᱥᱴᱳᱨᱤ ᱤᱫᱤ ᱠᱟᱛᱮ ᱢᱟ ᱱᱤᱛᱚᱝ ᱞᱤᱧ ᱞᱟᱹᱭ ᱠᱷᱟᱱ ᱦᱚᱭᱛᱳ ᱱᱟᱦᱟᱜ ᱧᱮᱧᱮᱞ ᱦᱤᱡᱩᱜ ᱟᱯᱮ ᱵᱟᱯᱮ ᱦᱤᱡᱩᱜᱼᱟ, ᱟᱫᱚ ᱥᱴᱳᱨᱤ ᱫᱚ ᱱᱟᱦᱟᱜ ᱦᱮᱡ ᱠᱟᱛᱮ ᱧᱮᱞ ᱢᱟ᱾ ᱛᱚ ᱱᱤᱱᱟᱹᱜ ᱞᱤᱧ ᱢᱮᱱᱟ ᱡᱮ ᱥᱟᱱᱛᱟᱲ ᱤᱱᱰᱟᱥᱴᱨᱤ ᱨᱮ ᱱᱤᱛᱚᱝ ᱯᱷᱤᱞᱢ ᱡᱟᱦᱟᱸ ᱵᱮᱱᱟᱜ ᱠᱟᱱᱟ ᱟᱨ ᱱᱚᱝᱠᱟ ᱦᱚᱸ ᱵᱮᱱᱟᱜ ᱠᱟᱱᱟ ᱢᱮᱱᱛᱮ ᱢᱤᱫ ᱫᱷᱟᱣ ᱦᱮᱡ ᱠᱟᱛᱮ ᱧᱮᱞ ᱤᱫᱤ ᱢᱟ᱾ ᱥᱚᱢᱟᱡᱽ ᱨᱮᱱᱟᱜ ᱡᱟᱦᱟᱸ ᱛᱤᱱᱟᱹᱝ ᱜᱮ ᱠᱟᱞᱪᱟᱨᱟᱞ ᱮᱰᱵᱷᱟᱱᱴᱮᱡᱽ, ᱰᱤᱥᱮᱰᱵᱷᱟᱱᱴᱮᱡᱽ, ᱛᱤᱱᱟᱹᱜ ᱵᱚ ᱮᱠᱩᱭᱮᱱᱴᱮᱰ ᱫᱟᱲᱮᱭᱟᱜ ᱠᱟᱱᱟ, ᱛᱤᱱᱟᱹᱜ ᱵᱚ ᱢᱮᱥᱟ ᱫᱟᱲᱮᱭᱟᱜ ᱠᱟᱱᱟ, ᱵᱟᱵᱚ ᱢᱮᱥᱟ ᱫᱟᱲᱮᱭᱟᱜ ᱠᱟᱱᱟ, ᱚᱱᱟ ᱠᱚ ᱡᱚᱛᱚ ᱨᱚᱠᱚᱢᱟᱜ ᱡᱤᱱᱤᱥ ᱡᱮᱦᱳᱠ ᱠᱤᱱ ᱱᱟᱨᱮᱴ ᱟᱠᱟᱫᱼᱟ ᱱᱟᱨᱟᱭᱚᱬ ᱥᱟᱨ ᱛᱟᱹᱠᱤᱱ, ᱚᱱᱟ ᱠᱷᱟᱹᱛᱤᱨ ᱟᱹᱰᱤ ᱡᱳᱨ ᱞᱤᱧ ᱠᱩᱥᱤᱭᱮᱱᱟ᱾ ᱟᱨ ᱤᱧ ᱯᱟᱥᱴᱟ ᱥᱮᱫ ᱠᱷᱚᱱ ᱡᱚᱛᱚ ᱦᱚᱲ ᱱᱮᱦᱚᱨ, ᱦᱮᱡ ᱠᱟᱛᱮ ᱧᱮᱞ ᱤᱫᱤ ᱢᱟ, ᱱᱟᱯᱟᱭ ᱦᱩᱭ ᱟᱠᱟᱱᱟ ᱯᱷᱤᱞᱢ᱾ ᱟᱨ ᱟᱯᱮ, ᱟᱵᱚ ᱠᱚ, ᱟᱯᱮ ᱫᱚ ᱵᱟᱝᱟ, ᱟᱵᱚ ᱠᱚ ᱥᱟᱱᱟᱢ ᱠᱚ ᱡᱩᱫᱤ ᱦᱮᱡ ᱠᱟᱛᱮ ᱵᱚ ᱧᱮᱞᱟ, ᱦᱳᱭᱛᱳ ᱟᱨᱦᱚᱸ ᱱᱚᱣᱟ ᱠᱷᱚᱱ ᱱᱟᱯᱟᱭ ᱱᱟᱯᱟᱭ ᱯᱷᱤᱞᱢ ᱦᱟᱯᱮᱱ ᱫᱤᱱ ᱨᱮ ᱵᱮᱱᱟᱜᱼᱟ᱾ ᱟᱫᱚ ᱚᱱᱟ ᱠᱷᱟᱹᱛᱤᱨ ᱛᱮ ᱡᱚᱛᱚ ᱦᱚᱲ ᱦᱤᱡᱩᱜ ᱢᱟ ᱛᱟᱵᱚ, ᱧᱮᱞ ᱢᱟ᱾ ᱟᱨ ᱯᱷᱤᱞᱢ ᱟᱹᱰᱤ ᱱᱟᱯᱟᱭ ᱦᱩᱭ ᱟᱠᱟᱱᱟ᱾ ᱥᱟᱨᱦᱟᱣ, ᱚᱱᱠᱟ ᱫᱚ ᱥᱟᱨᱦᱟᱣ ᱫᱚ ᱵᱟᱭ ᱜᱟᱱᱚᱜᱼᱟ, ᱯᱨᱚᱰᱭᱩᱥᱚᱨ ᱪᱮ ᱮᱠᱴᱚᱨ ᱫᱚ ᱵᱟᱝᱜᱮ, ᱳᱵᱷᱟᱨᱚᱞ ᱴᱳᱴᱟᱞ ᱴᱤᱢ, ᱴᱳᱴᱟᱞ ᱠᱨᱤᱭᱩ ᱟᱹᱞᱤᱧ ᱥᱟᱨᱦᱟᱣᱟ᱾ ᱟᱨ ᱟᱹᱰᱤ ᱵᱷᱟᱹᱜᱤ ᱠᱚ ᱠᱚᱨᱟᱣ ᱟᱠᱟᱫ, ᱟᱹᱰᱤ ᱱᱟᱯᱟᱭ ᱮᱠᱡᱤᱠᱤᱭᱩᱥᱚᱱ ᱦᱩᱭ ᱟᱠᱟᱱᱟ᱾ ᱟᱨ ᱡᱚᱛᱚ ᱦᱚᱲ ᱞᱟᱹᱜᱤᱫ ᱜᱮ ᱠᱨᱮᱰᱤᱴ ᱫᱚ᱾ ᱱᱚᱜᱼᱚᱭ ᱱᱟᱦᱟᱜ ᱛᱮᱦᱮᱧ ᱨᱟᱭᱨᱚᱝᱯᱩᱨ, ᱱᱚᱜᱼᱚᱭ ᱱᱟᱦᱟᱜ ᱱᱚᱣᱟ ᱢᱟ ᱛᱟᱵᱚ ᱠᱚᱞᱭᱟᱬᱤ ᱢᱚᱱᱰᱚᱯ ᱠᱟᱱᱟ᱾ ᱱᱚᱰᱮ ᱱᱟᱦᱟᱜ ᱛᱮᱦᱮᱧ ᱱᱟᱦᱟᱜ ᱵᱚ ᱡᱷᱤᱡ ᱥᱟᱹᱜᱩᱱ ᱠᱮᱜᱼᱟ᱾ ᱟᱨ ᱱᱚᱰᱮ ᱫᱚ ᱱᱟᱦᱟᱜ ᱨᱮᱜᱩᱞᱟᱨ ᱥᱳ ᱱᱚᱣᱟ 5 ᱠᱷᱚᱱ ᱱᱟᱦᱟᱜ 11 ᱡᱩᱞᱟᱭ ᱵᱷᱳᱨ ᱱᱟᱦᱟᱜ ᱫᱮᱠᱷᱟᱣᱟ᱾ ᱟᱨ ᱜᱟᱯᱟ ᱠᱷᱚᱱ ᱱᱟᱦᱟᱜ ᱠᱮᱣᱡᱷᱚᱨ ᱥᱚᱝᱥᱠᱨᱤᱛᱤ ᱵᱷᱚᱵᱚᱱ ᱨᱮ ᱱᱟᱦᱟᱜ ᱜᱟᱯᱟ ᱠᱷᱚᱱ ᱚᱱᱟ ᱫᱚ 6, 7, 8, ᱯᱮ ᱢᱟᱦᱟ ᱞᱟᱹᱜᱤᱫ ᱚᱸᱰᱮ ᱱᱟᱦᱟᱜ ᱱᱚᱣᱟ ᱯᱷᱟᱹᱜᱩᱱ ᱠᱩᱱᱟᱹᱢᱤ ᱯᱷᱤᱞᱢ ᱱᱟᱦᱟᱜ ᱚᱸᱰᱮ ᱧᱮᱞ ᱫᱟᱲᱮᱭᱟᱜᱼᱟ ᱵᱚ᱾ ᱟᱨ ᱚᱱᱟ ᱛᱟᱭᱱᱚᱢ ᱫᱚ ᱱᱟᱦᱟᱜ ᱦᱟᱱᱮ 9 ᱛᱟᱹᱨᱤᱠᱷ ᱮᱱᱟᱝ ᱱᱟᱦᱟᱜ ᱨᱟᱥ ᱜᱳᱵᱤᱱᱫᱯᱩᱨ, ᱚᱱᱟ ᱫᱚ 9 ᱠᱷᱚᱱ ᱦᱟᱱᱛᱮ 9 ᱛᱟᱹᱨᱤᱠᱷ ᱚᱱᱣᱟᱨᱰᱥ ᱨᱟᱥ ᱜᱳᱵᱤᱱᱫᱯᱩᱨ ᱨᱮᱵᱚ ᱧᱮᱞ ᱫᱟᱲᱮᱭᱟᱜᱼᱟ᱾ ᱚᱱᱟ ᱢᱟᱱᱮ ᱱᱚᱣᱟ ᱠᱚᱫᱚ ᱱᱟᱦᱟᱜ ᱥᱤᱠᱷᱱᱟᱹᱛ ᱞᱮᱠᱟᱱ ᱡᱤᱱᱤᱥ ᱟᱹᱞᱤᱧ ᱦᱤᱥᱟᱹᱵ ᱛᱮᱫᱚ᱾ ᱟᱨ ᱱᱟᱦᱟᱜ ᱱᱚᱣᱟ ᱠᱚᱢᱟ ᱧᱮᱧᱮᱞᱤᱭᱟᱹ ᱜᱮᱠᱚ ᱢᱮᱱᱟ᱾ ᱟᱹᱞᱤᱧ ᱢᱟᱞᱤᱧ ᱢᱮᱱᱟ ᱱᱚᱣᱟ ᱥᱚᱢᱟᱡᱽ ᱨᱮᱱᱟᱝ ᱫᱚ ᱡᱟᱦᱟᱸ ᱛᱤᱱᱟᱹᱜ ᱟᱵᱚ ᱢᱮᱥᱮᱡᱽ ᱮᱢ ᱨᱮᱱᱟᱝ ᱠᱟᱛᱷᱟ, ᱧᱮᱞ ᱞᱮᱠᱷᱟᱱ ᱟᱵᱚ ᱨᱩᱣᱟᱹ ᱦᱟᱹᱥᱩ ᱨᱮ ᱵᱚᱸᱜᱟ ᱵᱩᱨᱩᱭ ᱨᱮᱦᱚᱸ ᱵᱚ ᱤᱢᱤᱰᱤᱭᱮᱴᱞᱤ ᱟᱵᱚ ᱠᱚᱢ ᱥᱮ ᱠᱚᱢ ᱦᱚᱥᱯᱤᱴᱟᱞ ᱫᱚ ᱰᱚᱠᱴᱚᱨ ᱴᱷᱮᱱ ᱵᱚ ᱤᱫᱤ ᱠᱚᱣᱟ᱾ ᱫᱩᱭ, ᱚᱱᱟ ᱛᱟᱭᱱᱚᱢ ᱟᱵᱚ ᱡᱟᱦᱟᱸᱭ ᱵᱚ ᱪᱟᱥᱵᱟᱥᱮᱜᱼᱟ, ᱡᱟᱦᱟᱸ ᱛᱤᱱᱟᱹᱜ ᱜᱚᱵᱷᱢᱮᱱᱴᱟᱜ ᱥᱠᱤᱢᱥ ᱠᱚ ᱢᱮᱱᱟᱜᱼᱟ, ᱞᱟᱭᱤᱠ ᱯᱷᱟᱨᱢᱟᱨᱥ ᱟᱭᱰᱤ, ᱚᱱᱮ ᱚᱱᱟ ᱠᱚᱦᱚᱸ ᱫᱮᱠᱷᱟᱣ ᱟᱠᱟᱱᱟ᱾ ᱡᱟᱦᱟᱸ ᱡᱮ ᱟᱵᱚᱭᱤᱡ ᱱᱟᱦᱟᱜ ᱦᱤᱨᱳ ᱡᱟᱦᱟᱸᱭ ᱟᱹᱵᱤᱱ ᱥᱴᱳᱨᱤ ᱨᱮ ᱡᱟᱦᱟᱸᱭ ᱵᱤᱱ ᱮᱥᱴᱟᱵᱞᱤᱥ ᱮᱭᱟ ᱵᱤᱱ ᱯᱨᱚᱛᱷᱚᱢ ᱨᱮᱫᱚ ᱦᱤᱨᱳᱣᱟᱜ ᱠᱮᱨᱮᱠᱴᱟᱨ ᱜᱮ, ᱡᱟᱦᱟᱸ ᱡᱮ ᱚᱱᱟ ᱵᱷᱩᱢᱤᱠᱟ ᱠᱚ ᱨᱮ ᱮᱛᱚᱦᱚᱵ ᱨᱮᱜᱮ ᱱᱚᱣᱟ ᱠᱚ ᱵᱚ ᱧᱮᱞ ᱧᱟᱢ ᱟᱠᱟᱫᱼᱟ᱾ ᱫᱩᱭ, ᱟᱵᱚᱣᱟᱜ ᱱᱤᱛᱚᱝ ᱡᱟᱦᱟᱸ ᱥᱟᱢᱟᱡᱤᱠ ᱠᱚᱲᱚᱝ ᱠᱚᱦᱚᱸ ᱵᱚ ᱢᱮᱱ ᱫᱟᱲᱮᱭᱟᱜᱼᱟ ᱪᱮᱫ ᱞᱟᱹᱜᱤᱫ ᱱᱟᱦᱟᱜ ᱠᱟᱹᱦᱱᱤ ᱨᱮ, ᱢᱟᱱᱮ ᱫᱩᱞᱟᱹᱲ ᱫᱩᱯᱲᱟᱹᱲ ᱛᱮ ᱧᱟᱯᱟᱢ ᱠᱟᱛᱮ ᱡᱟᱦᱟᱸᱭ ᱡᱮ ᱱᱟᱦᱟᱜ ᱵᱮᱥᱨᱟ ᱠᱩᱲᱤ, ᱡᱟᱦᱟᱸᱭ ᱠᱚᱲᱟᱭ ᱵᱟᱯᱞᱟ ᱟᱠᱟᱱᱟ, ᱩᱱᱤ ᱱᱟᱦᱟᱜ ᱪᱮᱫ ᱞᱮᱠᱟ ᱚᱱᱟ ᱯᱨᱚᱵᱞᱮᱢ ᱦᱚᱸᱭ ᱟᱵᱚ ᱥᱚᱢᱟᱡᱽ ᱥᱟᱶᱛᱟ ᱨᱮᱵᱚ ᱵᱟᱪᱷᱟᱣᱮᱫ ᱠᱚᱜᱮᱭᱟ ᱱᱤᱛ ᱫᱷᱟᱹᱵᱤᱡ ᱦᱚᱸ᱾ ᱤᱠᱷᱟᱹᱱ ᱦᱤᱨᱳ ᱚᱱᱟ ᱠᱚ ᱪᱮᱫ ᱞᱮᱠᱟ ᱟᱭᱳᱼᱵᱟᱵᱟᱭ ᱵᱩᱡᱷᱟᱹᱣ ᱟᱠᱟᱣᱟᱫ ᱠᱤᱱᱟ, ᱪᱮᱫ ᱞᱮᱠᱟ ᱢᱟᱫᱽᱫᱷᱚᱢ ᱛᱮ, ᱚᱱᱟ ᱢᱤᱫᱴᱟᱝ ᱟᱹᱰᱤ ᱟᱴᱨᱟᱠᱴᱤᱵᱷ ᱥᱤᱱ ᱠᱟᱱᱟ᱾ ᱰᱟᱭᱞᱚᱜᱽ ᱠᱚᱦᱚᱸ ᱟᱹᱰᱤ ᱪᱮᱨᱦᱟ, ᱟᱨ ᱚᱱᱟ ᱠᱚᱜᱮ ᱧᱮᱞ ᱡᱚᱝ ᱨᱮᱱᱟᱝ ᱠᱟᱛᱷᱟ᱾ ᱛᱮᱦᱮᱧ ᱞᱤᱧ ᱦᱮᱡ ᱟᱠᱟᱱᱟ ᱱᱚᱰᱮ ᱨᱟᱭᱨᱚᱝᱯᱩᱨ ᱠᱟᱞᱭᱟᱱ ᱢᱚᱱᱰᱚᱯ ᱨᱮ ᱥᱤᱛᱚᱞ ᱥᱟᱨᱱᱟ ᱯᱨᱚᱰᱟᱠᱥᱚᱱ ᱨᱮᱱᱟᱜ ᱯᱩᱭᱞᱩ ᱥᱟᱱᱛᱟᱲ ᱯᱷᱤᱪᱟᱨ ᱯᱷᱤᱞᱢ, ᱡᱟᱦᱟᱸ ᱠᱤ ᱦᱩᱭᱩᱜ ᱠᱟᱱᱟ ᱧᱩᱛᱩᱢ ᱥᱟᱹᱜᱩᱱ, ᱥᱚᱨᱤ, ᱯᱷᱟᱹᱜᱩᱱ ᱠᱩᱱᱟᱹᱢᱤ᱾ ᱛᱚ ᱡᱟ ᱦᱳ, ᱡᱟᱦᱟᱸ ᱛᱤᱱᱟᱹᱜ ᱞᱤᱧ ᱧᱮᱞ ᱠᱮᱜᱼᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱹᱰᱤ ᱱᱟᱯᱟᱭ ᱯᱷᱤᱞᱢ ᱦᱩᱭ ᱟᱠᱟᱱᱟ᱾ ᱟᱵᱚᱣᱟᱜ ᱡᱟᱦᱟᱸ ᱛᱤᱱᱟᱹᱜ ᱥᱟᱱᱛᱟᱲ ᱟᱹᱨᱤᱪᱟᱹᱞᱤ, ᱟᱵᱚᱣᱟᱜ ᱥᱟᱶᱛᱟ ᱨᱮᱱᱟᱜ ᱡᱚᱛᱚᱣᱟᱜ ᱜᱮ ᱢᱟᱱᱮ ᱟᱹᱰᱤ ᱱᱟᱯᱟᱭ ᱪᱮᱦᱨᱟ ᱛᱮᱠᱚ ᱥᱚᱫᱚᱨ ᱟᱠᱟᱫ ᱵᱚᱱᱟ᱾ ᱛᱚ ᱡᱚᱛᱚ ᱦᱚᱲ ᱴᱷᱮᱱ ᱜᱮᱞᱤᱧ ᱟᱨᱫᱟᱥᱚᱜᱼᱟ ᱡᱮ ᱱᱤᱦᱟᱹᱛ ᱜᱮᱯᱮ ᱦᱤᱡᱩᱜᱼᱟ ᱟᱨ ᱡᱚᱛᱚ ᱦᱚᱲ ᱛᱮᱜᱮ ᱵᱚᱱ ᱧᱮᱞ ᱥᱟᱸᱜᱮᱭᱟ᱾ ᱟᱛᱳ ᱦᱚᱲᱟᱜ ᱱᱚᱜᱼᱚ ᱱᱚᱝᱠᱟᱱ ᱵᱮᱣᱦᱟᱨ ᱜᱮ ᱤᱧᱟᱹᱜ ᱚᱱᱛᱚᱨ ᱵᱷᱤᱛᱨᱤ ᱨᱮ ᱜᱟᱹᱦᱤᱨ ᱵᱷᱮᱫᱟᱣ ᱟᱠᱟᱱᱟ᱾ ᱮᱠᱷᱮᱱ ᱥᱚᱢᱟᱡᱽ ᱥᱟᱶᱛᱟ ᱨᱮᱱ ᱦᱚᱲ ᱦᱚᱸ ᱟᱵᱚᱨᱮᱱ ᱦᱚᱲ ᱠᱟᱱ ᱜᱮᱭᱟ ᱠᱚ᱾